ᱟᱯᱮ ᱯᱷᱟᱥᱴ ᱤᱭᱟᱹ ᱯᱷᱳᱱ ᱯᱮ᱾ ᱦᱳᱭ, ᱦᱳᱭ᱾ ᱱᱚᱜᱼᱚ ᱱᱚᱝᱠᱟ ᱛᱟᱵᱚ, ᱟᱨ ᱡᱷᱚᱨᱟᱰᱤ ᱵᱟᱡᱟᱨ ᱨᱮ ᱦᱤᱱᱟᱹᱧᱟ ᱱᱤᱛᱚᱜ ᱫᱚ ᱱᱚᱣᱟ ᱴᱨᱮᱱ ᱨᱮ᱾ ᱟᱨ ᱱᱤᱛᱚᱜ ᱦᱚᱸ ᱟᱲᱟᱜᱟ ᱴᱨᱮᱱ᱾ तमाम पैसेंजर 1 नंबर प्लेटफॉर्म से प्रस्थान करेगी। यात्रीगण कृपया ध्यान दें, गाड़ी संख्या 08131 1 नंबर प्लेटफॉर्म से प्रस्थान करेगी। ᱱᱚᱝᱠᱟ ᱱᱤᱛᱚᱜ ᱱᱟᱦᱟᱜ ᱟᱲᱟᱜ ᱩᱛᱟᱹᱨ ᱞᱟᱹᱜᱤᱫ ᱱᱟᱦᱟᱜ ᱴᱨᱮᱱ, ᱟᱨ ᱢᱟᱹᱢᱤ ᱛᱟᱹᱠᱤᱱ ᱠᱤᱱ ᱦᱮᱡ ᱛᱟᱦᱮᱸᱫ ᱦᱚᱞᱟ ᱢᱟᱦᱫᱮᱨ ᱦᱤᱞᱳᱜ, ᱩᱱᱠᱤᱱ ᱤᱧ ᱟᱹᱜᱩ ᱦᱚᱴᱚ ᱠᱟᱫ ᱠᱤᱱᱟ᱾ ᱟᱨ ᱟᱹᱰᱤ ᱨᱮᱭᱟᱲ ᱠᱟᱱᱟ ᱛᱮᱦᱮᱧ, ᱠᱩᱲᱦᱟᱹ ᱠᱟᱱᱟ ᱱᱚᱝᱠᱟ ᱟᱹᱰᱤ ᱡᱳᱨ᱾ ᱟᱨ ᱱᱤᱛᱚᱜ ᱴᱨᱮᱱᱮ ᱟᱲᱟᱜ ᱩᱛᱟᱹᱨ ᱞᱟᱹᱜᱤᱫ᱾ ᱱᱤᱛᱚᱜ ᱫᱚᱭ ᱟᱲᱟᱜ ᱠᱮᱜᱼᱟ ᱴᱨᱮᱱ ᱛᱟᱵᱚ᱾ ᱟᱹᱰᱤ ᱢᱤᱫ ᱰᱚᱸᱰᱮᱠ ᱜᱮ ᱛᱤᱸᱜᱩ ᱞᱮᱜᱼᱟᱭ᱾ ᱱᱚᱰᱮ ᱫᱚ ᱥᱳᱪᱟᱞᱚᱭ ᱠᱟᱱᱟ, ᱯᱟᱵᱽᱞᱤᱠ ᱴᱚᱭᱞᱮᱴ᱾ ᱱᱚᱜᱼᱚᱭ ᱱᱚᱰᱮ ᱡᱟᱦᱟᱸ ᱞᱮᱠᱟ ᱠᱚ ᱚᱞ ᱟᱠᱟᱜᱼᱟ, ᱥᱚᱨᱵᱚᱥᱟᱫᱷᱟᱨᱚᱱ ᱥᱳᱪᱟᱞᱚᱭ᱾ ᱟᱨ ᱡᱟᱦᱟᱸ ᱛᱤᱱᱟᱹᱜ ᱱᱚᱰᱮ ᱯᱮᱥᱮᱧᱡᱟᱨ ᱠᱚᱠᱚ ᱦᱤᱡᱩᱜᱼᱟ, ᱱᱚᱰᱮ ᱠᱚ ᱤᱭᱩᱡᱟ ᱱᱚᱣᱟ ᱵᱟᱛᱷᱨᱩᱢ ᱠᱚ᱾ ᱡᱟᱦᱟᱸᱭ ᱠᱚ ᱵᱟᱵᱚ ᱧᱮᱞ ᱟᱠᱟᱫ, ᱛᱚᱵᱮ ᱠᱷᱟᱱ ᱱᱟᱣᱟ ᱜᱮ ᱡᱟᱦᱟᱸᱭ ᱯᱮ ᱦᱤᱡᱩᱜᱼᱟ, ᱛᱚᱵᱮ ᱱᱚᱛᱮ ᱟᱞᱮ ᱥᱮᱱ ᱳᱰᱤᱥᱟ ᱫᱤᱥᱚᱢ, ᱟᱨ ᱴᱟᱴᱟ ᱠᱷᱚᱱ ᱦᱤᱡᱩᱜ ᱟᱢ ᱥᱤᱫᱷᱟᱹ ᱦᱚᱞᱫᱤᱯᱩᱠᱩᱨ, ᱦᱚᱞᱫᱤᱯᱩᱠᱩᱨ ᱠᱷᱚᱱ ᱱᱚᱣᱟ ᱵᱟᱦᱚᱞᱫᱟ ᱨᱳᱰ, ᱱᱚᱰᱮ ᱜᱮ ᱯᱷᱟᱥᱴ ᱧᱟᱢᱚᱜᱼᱟ ᱡᱷᱚᱨᱟᱰᱤ᱾ ᱚᱱᱟ ᱯᱚᱨᱮ ᱦᱟᱱᱛᱮ ᱟᱣᱲᱟᱡᱚᱰᱤ, ᱜᱩᱨᱩᱢᱟᱭᱥᱟᱬᱤ, ᱚᱱᱟ ᱯᱚᱨᱮ ᱨᱟᱭᱨᱚᱝᱯᱩᱨ, ᱚᱱᱟ ᱯᱚᱨᱮ ᱵᱟᱫᱟᱢ ᱯᱟᱦᱟᱲ᱾ ᱴᱷᱤᱠ ᱜᱮᱭᱟ, ᱟᱨ ᱱᱚᱰᱮᱱᱟᱜ ᱵᱚᱱ ᱧᱮᱞ ᱠᱮᱜᱼᱟ ᱠᱤᱪᱷᱤ ᱵᱷᱤᱭᱩ᱾ ᱱᱚᱜᱼᱚ ᱱᱚᱝᱠᱟ ᱱᱚᱰᱮᱱᱟᱜ ᱛᱟᱦᱮᱸ ᱛᱟᱦᱮᱸᱫ᱾ ᱱᱚᱰᱮ ᱫᱚ ᱱᱚᱰᱮᱱᱟᱜ ᱴᱤᱠᱤᱴ ᱠᱟᱣᱩᱱᱴᱟᱨ ᱠᱟᱱᱟ, ᱫᱚ ᱟᱣᱩᱴᱥᱟᱭᱤᱰ ᱵᱷᱤᱭᱩ ᱠᱟᱱᱟ ᱛᱟᱵᱚ, ᱯᱚᱨᱤᱵᱟ ᱢᱟᱨᱠᱮᱴ ᱠᱟᱱᱟ ᱱᱚᱛᱮ ᱫᱚ᱾ ᱟᱨ ᱠᱟᱹᱡ ᱥᱩᱨ ᱧᱚᱜ ᱠᱟᱛᱮ ᱦᱚᱸᱧ ᱫᱮᱠᱷᱟᱣ ᱟᱵᱚᱱ ᱠᱟᱱᱟ᱾ ᱟᱨ ᱱᱚᱛᱮ ᱡᱟᱦᱟᱸ ᱛᱤᱱᱟᱹᱜ ᱦᱮᱱᱟᱜᱼᱟ ᱱᱚᱣᱟ ᱡᱷᱚᱨᱟᱰᱤ ᱨᱮᱭᱟᱜ, ᱢᱟᱱᱮ ᱥᱩᱨ ᱥᱩᱯᱩᱨ ᱴᱮᱥᱚᱱ ᱥᱩᱨ ᱵᱤᱞᱰᱤᱝ ᱠᱚ ᱦᱮᱱᱟᱜᱼᱟ, ᱚᱲᱟᱜ ᱠᱚ᱾ ᱟᱨ ᱱᱚᱰᱮ ᱫᱚ ᱫᱩᱨᱜᱟ ᱢᱚᱱᱰᱚᱯ ᱠᱟᱱᱟ, ᱫᱚᱥᱨᱟ ᱦᱩᱭᱩᱜᱼᱟ ᱱᱚᱰᱮ, ᱫᱚᱥᱨᱟ ᱵᱚᱸᱜᱟ ᱠᱚ ᱯᱩᱡᱟᱹᱭᱟ ᱱᱚᱰᱮ᱾ ᱟᱨ ᱢᱟᱲᱟᱝ ᱫᱚ ᱛᱟᱦᱮᱱ ᱱᱚᱰᱮ ᱰᱨᱟᱢᱟ ᱦᱚᱸ ᱦᱩᱭᱩᱜᱼᱟ, ᱡᱟᱛᱨᱟ ᱦᱚᱸ ᱦᱩᱭᱩᱜᱼᱟ᱾ ᱱᱚᱛᱮ ᱨᱮ ᱯᱮᱱᱰᱮᱞ ᱛᱟᱦᱮᱸ ᱱᱚᱰᱮ ᱡᱟᱦᱟᱸ ᱨᱮᱠᱚ ᱫᱚᱦᱚ ᱟᱠᱟᱜᱼᱟ ᱥᱤᱢᱮᱱᱴ ᱰᱩᱝᱜᱤ ᱠᱚ, ᱚᱱᱛᱮ ᱨᱮ ᱛᱟᱦᱮᱱ ᱦᱩᱭᱩᱜᱼᱟ᱾ ᱟᱨ ᱴᱮᱥᱚᱱ ᱟᱹᱰᱤ ᱡᱳᱨ ᱠᱚ ᱢᱟᱨᱟᱝ ᱠᱮᱜᱼᱟ, ᱢᱟᱲᱟᱝ ᱫᱚ ᱛᱟᱦᱮᱱ ᱟᱹᱰᱤ ᱦᱩᱰᱤᱧ ᱦᱩᱰᱤᱧ ᱛᱟᱦᱮᱸ ᱛᱟᱦᱮᱸᱫ᱾ ᱛᱚ ᱡᱟᱭᱜᱟ ᱠᱚ ᱟᱹᱰᱤ ᱡᱳᱨ ᱠᱮᱯᱪᱟᱨ ᱠᱮᱜᱼᱟ᱾ ᱟᱨ ᱱᱚᱣᱟ ᱫᱟᱨᱮ ᱠᱚᱫᱚ ᱚᱱᱠᱟ ᱜᱮ ᱢᱮᱱᱟᱜᱼᱟ, ᱵᱟᱠᱚ ᱢᱟᱜ ᱟᱠᱟᱜᱼᱟ᱾ ᱟᱨ ᱟᱹᱰᱤ ᱜᱮᱫᱟᱨᱤᱝ ᱦᱩᱭᱩᱜᱼᱟ ᱛᱟᱦᱮᱱ᱾ ᱟᱨ ᱱᱚᱣᱟ ᱚᱲᱟᱜ ᱡᱟᱦᱟᱸ ᱵᱤᱞᱰᱤᱝ ᱫᱮᱠᱷᱟᱜ, ᱱᱚᱣᱟ ᱫᱚ ᱫᱤᱱᱮᱥ ᱫᱟᱥᱟᱜ ᱵᱤᱞᱰᱤᱝ ᱠᱟᱱᱟ᱾ ᱴᱮᱥᱚᱱ ᱴᱤᱠᱤᱴ ᱠᱟᱣᱩᱱᱴᱟᱨ ᱛᱟᱦᱮᱸ ᱛᱟᱦᱮᱸᱫ, ᱞᱚᱢᱵᱟ ᱪᱚᱲᱟ ᱵᱤᱞᱰᱤᱝ᱾ ᱢᱟᱲᱟᱝ ᱠᱚᱫᱚ ᱱᱚᱣᱟ ᱫᱚ ᱪᱮᱫ ᱦᱚᱸ ᱵᱟᱭ ᱛᱟᱦᱮᱸ ᱛᱟᱦᱮᱸᱫ, ᱢᱤᱫᱴᱟᱝ ᱦᱩᱰᱤᱧ ᱦᱩᱰᱤᱧ ᱚᱲᱟᱜ ᱛᱟᱦᱮᱸ ᱴᱤᱠᱤᱴ ᱠᱟᱣᱩᱱᱴᱟᱨ ᱫᱚ᱾ ᱱᱤᱛᱚᱜ ᱫᱚ ᱟᱹᱰᱤᱜᱟᱱ ᱪᱮᱧᱡᱮᱥ ᱟᱠᱟᱱᱟ ᱱᱚᱰᱮᱱᱟᱜ᱾ ᱴᱷᱤᱠ ᱜᱮᱭᱟ, ᱛᱚᱵᱮ ᱯᱚᱨᱤᱵᱟ ᱢᱟᱨᱠᱮᱴ ᱵᱚᱱ ᱧᱮᱞ ᱧᱚᱜᱮᱜᱼᱟ ᱟᱨ ᱚᱲᱟᱜ ᱥᱮᱫ ᱵᱚᱱ ᱨᱤᱴᱟᱨᱱᱚᱜᱼᱟ᱾ ᱚᱸᱰᱮ ᱪᱮᱫ ᱪᱤᱠᱟᱹᱭᱮᱱᱟ? ᱯᱟᱹᱨᱣᱟᱹ ᱠᱚ ᱤᱫᱤ ᱞᱮᱜᱼᱟ᱾ ᱦᱟᱭ, ᱥᱟᱱᱟᱢ ᱠᱚ ᱥᱟᱹᱜᱩᱱ ᱥᱮᱛᱟᱜ ᱡᱚᱦᱟᱨ, ᱟᱨ ᱨᱟᱡᱟ ᱦᱮᱢᱵᱨᱚᱢ ᱵᱞᱚᱜ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱥᱟᱶ ᱨᱮ ᱢᱮᱱᱟᱭ ᱫᱟᱫᱟ, ᱫᱩᱠᱷᱤ ᱫᱟᱫᱟ, ᱟᱨ ᱡᱟᱦᱟᱸᱭ ᱪᱮ ᱵᱚᱞ ᱮᱱᱮᱡ ᱯᱞᱮᱭᱟᱨ ᱠᱟᱱᱟ ᱱᱩᱭ ᱫᱚ, ᱢᱟᱱᱮ ᱡᱟᱦᱟᱸᱭ ᱪᱮ ᱡᱚᱛᱚ ᱦᱚᱲ ᱠᱚ ᱴᱷᱤᱠᱟᱹ ᱟᱠᱟᱫᱮᱭᱟ᱾ ᱵᱷᱤᱛᱟᱹᱨ ᱟᱢᱫᱟ ᱨᱤᱱᱤᱡ ᱠᱟᱱᱟᱭ᱾ ᱪᱟᱰᱨᱟ ᱪᱟᱵᱟᱭᱮᱱᱟ ᱛᱟᱵᱚ ᱮᱱᱮᱡ ᱮᱱᱮᱡ ᱛᱮ᱾ ᱵᱚᱞ ᱮᱱᱮᱡ ᱛᱮ᱾ ᱟᱨ ᱱᱤᱛᱚᱜ ᱞᱤᱜᱽ ᱢᱮᱪ ᱡᱳᱨ, ᱢᱟᱱᱮ ᱤᱫᱤᱭᱮ ᱠᱟᱱᱟ ᱠᱚ᱾ ᱟᱨ ᱟᱹᱰᱤ ᱥᱤᱱᱤᱭᱚᱨ, 40+ ᱨᱮ, ᱟᱨ ᱟᱹᱰᱤ ᱥᱤᱱᱤᱭᱚᱨ ᱯᱞᱮᱭᱟᱨ ᱠᱟᱱᱟᱭ᱾ ᱵᱮᱥᱴ ᱯᱞᱮᱭᱟᱨ ᱦᱤᱥᱟᱹᱵ ᱛᱮ ᱵᱷᱤᱛᱟᱹᱨ ᱟᱢᱫᱟ ᱠᱷᱚᱱ ᱱᱩᱭ ᱢᱮᱱᱟᱭᱟ᱾ ᱟᱨ ᱱᱩᱠᱩ ᱨᱮᱱ ᱟᱠᱚᱨᱮᱱ ᱴᱤᱢ ᱡᱟᱦᱟᱸ ᱛᱤᱱᱟᱹᱜ ᱠᱚ ᱛᱟᱦᱮᱸ, ᱡᱚᱛᱚ ᱠᱚ ᱤᱥᱛᱚᱯᱷᱟ ᱟᱠᱟᱜᱼᱟ᱾ ᱟᱨ ᱫᱟᱫᱟ ᱦᱟᱸᱜ ᱪᱟᱹᱞᱩ ᱜᱮᱭᱟ ᱱᱤᱛᱚᱜ ᱫᱷᱟᱹᱨᱤᱡ᱾ ᱛᱮᱦᱮᱧ ᱪᱟᱞᱟᱜ ᱢᱮᱱᱟᱜᱼᱟ ᱠᱷᱩᱫᱟᱹ ᱦᱟᱢᱥᱟ ᱟᱨᱦᱚᱸ᱾ ᱠᱷᱩᱫᱟᱹ ᱦᱟᱢᱥᱟ ᱛᱮᱦᱮᱧ ᱢᱮᱱᱟᱜᱼᱟ ᱪᱟᱞᱟᱜ ᱨᱮᱭᱟᱜ᱾ 12 ᱵᱟᱡᱮ ᱠᱷᱮᱞ ᱛᱟᱞᱮ ᱢᱮᱱᱟᱜᱼᱟ ᱦᱟᱸᱜ᱾ ᱦᱳᱭ᱾ ᱟᱨ ᱨᱟᱹᱥᱠᱟᱹ ᱥᱮᱞᱮᱫ ᱱᱚᱰᱮ ᱛᱮᱦᱮᱧ ᱛᱤᱨᱤᱞ ᱛᱟᱨᱚᱵ ᱢᱮᱱᱟᱜᱼᱟ ᱱᱟᱦᱟᱜ, ᱟᱨ ᱚᱸᱰᱮᱧ ᱤᱫᱤᱭᱮᱫ ᱵᱚᱱᱟ, ᱥᱮᱴᱮᱨ ᱵᱚᱱᱟ ᱦᱟᱸᱜ ᱤᱧ, ᱴᱷᱤᱠ ᱜᱮᱭᱟ᱾ ᱟᱨ ᱚᱱᱟ ᱡᱟᱭᱜᱟ ᱱᱟᱦᱟᱜ ᱵᱚ ᱥᱮᱴᱮᱨᱚᱜ ᱠᱟᱱᱟ᱾ ᱫᱮᱞᱟ, ᱧᱮᱞ ᱦᱚᱪᱚᱭᱮᱫ ᱯᱮᱭᱟᱹᱧ ᱛᱤᱱᱟᱹᱜ ᱦᱚᱲ ᱠᱚ ᱜᱮᱫᱟᱨᱤᱝ ᱟᱠᱟᱱᱟ, ᱛᱤᱱᱟᱹᱜ ᱦᱚᱲ ᱠᱚ ᱡᱟᱣᱨᱟ ᱟᱠᱟᱱᱟ᱾ ᱟᱨ ᱚᱸᱰᱮ ᱵᱚ ᱧᱮᱞᱟ, ᱤᱱᱡᱚᱭᱟᱵᱚ᱾ ᱟᱨ ᱵᱷᱤᱰᱤᱭᱳ ᱧᱮᱞ ᱢᱟ ᱛᱟᱵᱚ ᱢᱩᱪᱟᱹᱫ ᱫᱷᱟᱹᱨᱤᱡ᱾ ᱟᱨ ᱱᱚᱰᱮ ᱢᱮᱱᱟᱭᱟ ᱛᱟᱭᱚᱢ ᱨᱮ ᱫᱟᱫᱟ, ᱟᱨ ᱥᱟᱢ ᱪᱚᱨᱚᱱ ᱢᱟᱨᱟᱱᱰᱤ᱾ ᱫᱟᱹᱲᱦᱤ ᱟᱠᱟᱱᱟ, ᱨᱮᱭᱟᱲ, ᱟᱹᱰᱤ ᱡᱳᱨ ᱨᱮᱭᱟᱲ ᱠᱟᱱᱟ ᱯᱩᱨᱟᱹ᱾ ᱦᱚᱞᱟ ᱟᱹᱰᱤ ᱡᱳᱨᱮ ᱫᱟᱬᱟ ᱟᱠᱟᱫᱼᱟ ᱜᱟᱹᱲᱤ ᱟᱥᱮᱱ ᱠᱚ᱾ ᱠᱩᱲᱦᱟᱹ ᱪᱟᱹᱞᱩ ᱟᱠᱟᱱᱟ ᱱᱤᱛᱚᱜ᱾ ᱠᱩᱲᱦᱟᱹ ᱪᱟᱹᱞᱩ ᱟᱠᱟᱱᱟ ᱥᱮᱛᱟᱜ ᱠᱷᱚᱱ᱾ ᱛᱮᱦᱮᱧ ᱫᱚ ᱯᱟᱜᱚ ᱠᱷᱟᱨᱟᱯ ᱜᱮᱭᱟ᱾ ᱟᱨ ᱦᱚᱞᱟ ᱢᱟ ᱧᱤᱫᱟᱹ ᱥᱤᱢᱨᱟᱜ ᱥᱮᱫ ᱠᱷᱚᱱ ᱫᱟᱜ ᱡᱟᱹᱯᱩᱫ ᱟᱠᱟᱫᱼᱟᱭ, ᱟᱨ ᱫᱤᱱ ᱵᱮᱲᱟ ᱦᱚᱸ ᱟᱹᱰᱤ ᱡᱳᱨᱮ ᱫᱟᱜ ᱠᱮᱜᱼᱟ᱾ ᱟᱞᱮ ᱦᱚᱸ ᱜᱟᱹᱲᱤ ᱟᱥᱮᱱ ᱞᱮ ᱪᱟᱞᱟᱣ ᱠᱟᱱᱟ, ᱟᱹᱰᱤ ᱞᱮ ᱦᱚᱞᱚ ᱠᱮᱪᱚ ᱟᱠᱟᱱᱟ᱾ ᱦᱚᱞᱟ ᱫᱚ ᱵᱟᱞᱮ ᱜᱟᱹᱲᱤ ᱟᱠᱟᱫ ᱯᱟᱪᱮ ᱫᱟᱫᱟ, ᱦᱮᱸ? ᱵᱟᱝᱜᱮ, ᱵᱟᱵᱚᱱ ᱢᱟᱱᱮ ᱫᱩᱲᱩᱵ ᱨᱮᱜᱮ ᱛᱟᱦᱮᱸ ᱦᱩᱭᱱᱟ᱾ ᱯᱤᱸᱰᱟᱹ ᱫᱩᱲᱩᱵ ᱛᱮᱜᱮ ᱟᱹᱭᱩᱵ ᱦᱩᱭᱱᱟ᱾ ᱟᱹᱰᱤ ᱱᱟᱯᱟᱭ᱾ ᱟᱹᱰᱤ ᱱᱟᱯᱟᱭ᱾ ᱟᱨ ᱛᱮᱦᱮᱧ ᱨᱟᱹᱥᱠᱟᱹ ᱥᱮᱞᱮᱫ ᱥᱟᱱᱟᱢ ᱠᱚ ᱡᱟᱦᱟᱸ ᱛᱤᱱᱟᱹᱜ ᱵᱷᱤᱰᱤᱭᱳ ᱯᱮ ᱧᱮᱞᱮᱫᱼᱟ ᱛᱟᱵᱚ, ᱟᱨ ᱮᱱᱡᱚᱭ ᱦᱟᱛᱟᱣ ᱢᱟ᱾ ᱟᱨ ᱛᱮᱦᱮᱧ ᱛᱤᱨᱤᱞ ᱛᱟᱨᱚᱵ ᱱᱟᱣᱟ ᱠᱚᱲᱟ ᱡᱟᱦᱟᱸ ᱪᱮ ᱥᱚᱧᱡᱤᱛ ᱢᱩᱨᱢᱩ, ᱟᱨ ᱥᱮᱴᱮᱨ ᱟᱠᱟᱫᱮ᱾ ᱟᱨᱦᱚᱸ ᱱᱟᱦᱟᱜ ᱢᱤᱫᱴᱟᱝ ᱚᱲᱟᱜ ᱵᱚ ᱪᱟᱞᱟᱜᱼᱟ᱾ ᱚᱱᱟ ᱦᱚᱸ ᱤᱧ ᱫᱮᱠᱷᱟᱣ ᱟᱯᱮᱭᱟ ᱦᱟᱸᱜ᱾ ᱧᱮᱞ ᱨᱮ ᱛᱟᱦᱮᱸ ᱠᱚᱜ ᱯᱮ ᱛᱟᱵᱚ, ᱛᱚᱸᱜᱮ ᱨᱮ ᱛᱟᱦᱮᱸ ᱠᱚᱜ ᱯᱮ, ᱵᱷᱤᱰᱤᱭᱳ ᱛᱚᱸᱜᱮ ᱨᱮ ᱛᱟᱦᱮᱸ ᱠᱚᱜ ᱯᱮ, ᱴᱷᱤᱠ ᱜᱮᱭᱟ᱾ ᱟᱨ ᱫᱟᱫᱟ, ᱪᱮᱫ ᱠᱚᱢ ᱨᱚᱲ ᱧᱚᱜᱟ? ᱟᱨ ᱤᱱᱟᱹ ᱫᱷᱟᱨᱟ ᱜᱮ ᱟᱵᱚᱣᱟᱜ ᱢᱟ ᱠᱟᱹᱢᱤ ᱟᱹᱣᱨᱤ ᱮᱦᱚᱵᱚᱜᱼᱟ ᱟᱵᱚ ᱚᱲᱟᱜ ᱨᱮ ᱫᱚ᱾ ᱟᱨᱦᱚᱸ ᱱᱚᱣᱟ ᱛᱟᱭᱚᱢ ᱱᱟᱥᱮᱱᱟᱜ ᱠᱟᱹᱢᱤ ᱦᱚᱨᱟ ᱢᱮᱱᱟᱜᱼᱟ, ᱯᱷᱳᱱ ᱞᱮᱫᱼᱟ ᱠᱚ ᱛᱟᱦᱮᱱ ᱫᱟᱫᱟ ᱛᱟᱠᱚ ᱨᱩᱫᱷᱩᱴᱩ ᱠᱷᱚᱱ᱾ ᱟᱨ ᱚᱸᱰᱮ ᱚᱠᱚᱭ ᱪᱤᱠᱟ ᱟᱠᱟᱱᱟ ᱫᱟᱫᱟ, ᱢᱟᱥᱮ ᱞᱟᱹᱭ ᱧᱚᱜ ᱢᱮ ᱱᱟᱥᱮᱱᱟᱜ ᱠᱷᱟᱴᱚ ᱢᱚᱪᱟᱛᱮ᱾ ᱩᱱᱤ ᱵᱟᱵᱟ ᱦᱚᱲ ᱢᱤᱫᱴᱮᱱ ᱛᱮᱦᱮᱧ ᱱᱚᱣᱟ ᱨᱟᱹᱥᱠᱟᱹ ᱟᱠᱟᱱ ᱫᱤᱱ ᱨᱮ ᱵᱚᱸᱜᱟ ᱛᱟᱞᱟᱭᱮᱱᱟᱭ᱾ ᱵᱚᱸᱜᱟ ᱛᱟᱞᱟᱭᱮᱱᱟᱭ᱾ ᱟᱪᱪᱷᱟ, ᱟᱪᱪᱷᱟ, ᱴᱷᱤᱠ ᱜᱮᱭᱟ᱾ ᱟᱨ ᱚᱸᱰᱮ ᱦᱚᱸ ᱱᱟᱜ ᱵᱚ ᱥᱮᱴᱮᱨᱚᱜᱼᱟ, ᱚᱸᱰᱮ ᱦᱚᱸᱧ ᱫᱮᱠᱷᱟᱣ ᱟᱯᱮᱭᱟ ᱡᱷᱟᱞᱟᱠ᱾ ᱟᱨ ᱵᱷᱤᱰᱤᱭᱳ ᱧᱮᱞ ᱠᱚᱱᱴᱤᱱᱤᱭᱩ ᱨᱮ ᱛᱟᱦᱮᱸ ᱠᱚᱜ ᱯᱮ ᱛᱟᱵᱚ᱾ ᱡᱟᱦᱳ ᱥᱟᱠᱨᱟᱛ ᱯᱚᱨᱚᱵᱽ ᱮ ᱞᱮᱵᱮᱫ ᱥᱮᱴᱮᱨ ᱟᱠᱟᱫᱼᱟ, ᱚᱱᱟᱜᱮ ᱢᱟᱨᱟᱝ ᱠᱟᱛᱷᱟ᱾ ᱯᱚᱨᱚᱵᱽ ᱛᱟᱨᱟᱭᱮᱱᱟᱭ, ᱦᱮᱸ ᱪᱮ? ᱟᱹᱰᱤ ᱱᱟᱯᱟᱭ, ᱟᱹᱰᱤ ᱱᱟᱯᱟᱭ᱾ ᱟᱨ ᱡᱟᱦᱟᱸ ᱦᱩᱭᱩᱜ ᱠᱟᱛᱷᱟ ᱢᱟ ᱦᱩᱭᱮᱱ ᱜᱮ, ᱟᱨ ᱨᱩᱣᱟᱹᱲ ᱢᱟ ᱱᱟᱦᱟᱜ ᱵᱟᱭ ᱜᱟᱱᱚᱜᱼᱟ᱾ ᱛᱚ ᱪᱮᱫ ᱞᱮᱠᱟ ᱚᱸᱰᱮᱱᱟᱜ ᱠᱟᱹᱢᱤ ᱠᱟᱡᱽ ᱱᱟᱦᱟᱜ ᱵᱚ ᱛᱚᱨᱟᱣᱟ, ᱚᱱᱟᱜᱮ ᱱᱟᱦᱟᱜ ᱛᱩᱞᱟᱹ ᱯᱟᱹᱭᱞᱟᱹᱭᱟ, ᱚᱱᱟ ᱠᱚᱵᱚᱱ ᱧᱮᱞ ᱥᱟᱢᱜᱮᱭᱟ᱾ ᱧᱮᱞ ᱥᱟᱢᱜᱮᱭᱟ ᱱᱟᱦᱟᱜ ᱵᱚ᱾ ᱴᱷᱤᱠ ᱜᱮᱭᱟ ᱛᱚᱵᱮ, ᱞᱟᱦᱟ ᱥᱮᱫ ᱟᱨᱦᱚᱸ ᱱᱟᱦᱟᱜ ᱤᱧ ᱫᱮᱠᱷᱟᱣ ᱟᱯᱮᱭᱟ ᱛᱟᱵᱚ᱾ ᱛᱟᱺᱜᱤ ᱨᱮ ᱛᱟᱦᱮᱸ ᱠᱚᱜ ᱢᱟ᱾ ᱟᱨ ᱫᱟᱫᱟ, ᱪᱮᱫ ᱠᱚᱢ ᱢᱮᱱ ᱧᱚᱜᱟ? ᱴᱷᱤᱠ ᱜᱮᱭᱟ ᱛᱚ? ᱴᱷᱤᱠ ᱜᱮᱭᱟ᱾ ᱱᱚᱜᱼᱚ ᱱᱚᱰᱮ ᱛᱟᱵᱚ ᱟᱨ ᱟᱹᱰᱤ ᱠᱚᱴᱨᱟ ᱠᱚ ᱵᱷᱤᱲ ᱟᱠᱟᱱᱟ᱾ ᱟᱨ ᱢᱟᱲᱟᱝ ᱥᱮᱱ ᱵᱚᱱ ᱧᱮᱞ ᱧᱚᱜᱮᱜᱼᱟ ᱱᱟᱦᱟᱜ, ᱚᱠᱚᱭ ᱠᱚ ᱢᱮᱱᱟᱜ ᱠᱚᱣᱟ ᱪᱮᱫ ᱞᱮᱠᱟ᱾ ᱦᱟᱭ᱾ ᱟᱨ ᱛᱤᱨᱮ ᱥᱮᱴᱮᱨ ᱦᱩᱭᱱᱟ ᱛᱚᱵᱮ? ᱱᱤᱛᱚᱜ ᱜᱮ᱾ ᱟᱪᱪᱷᱟ, ᱴᱷᱤᱠ ᱜᱮᱭᱟ᱾ ᱱᱚᱣᱟ ᱯᱮᱲᱟ ᱴᱚᱞᱟ ᱨᱮ ᱟᱹᱰᱤ ᱨᱟᱹᱥᱠᱟᱹ ᱞᱮ ᱵᱩᱡᱷᱟᱹᱣ ᱠᱮᱜᱼᱟ᱾ ᱪᱤᱠᱟᱹᱛᱮ ᱡᱚᱲᱟ ᱡᱚᱲᱟ ᱜᱟᱹᱰᱤ ᱞᱮ ᱥᱮᱴᱮᱨ ᱟᱠᱟᱫᱼᱟ, ᱥᱮᱴᱮᱨ ᱟᱠᱟᱫ ᱠᱚᱣᱟ ᱜᱟᱹᱰᱤ᱾ ᱟᱪᱪᱷᱟ᱾ ᱛᱚ ᱟᱹᱰᱤ ᱠᱩᱥᱤ ᱞᱮ ᱵᱩᱡᱷᱟᱹᱣᱮᱫᱼᱟ᱾ ᱪᱤᱠᱟᱹᱛᱮ ᱦᱚᱯᱚᱱᱟᱜ ᱵᱟᱯᱞᱟ ᱧᱮᱞ ᱢᱟ ᱟᱹᱰᱤ ᱠᱩᱥᱤ ᱵᱩᱡᱷᱟᱹᱜᱼᱟ᱾ ᱴᱷᱤᱠ ᱜᱮᱭᱟ, ᱱᱚᱣᱟ ᱵᱷᱤᱰᱤᱭᱳ ᱧᱮᱞ ᱢᱟ ᱛᱟᱵᱚ, ᱮᱱᱡᱚᱭ ᱦᱟᱛᱟᱣ ᱢᱟ᱾ ᱟᱨ ᱱᱩᱭ ᱫᱚ ᱦᱟᱸᱜ ᱯᱷᱩᱴᱵᱚᱞ ᱯᱞᱮᱭᱟᱨ ᱠᱟᱱᱟᱭ, ᱡᱟᱦᱟᱸ ᱪᱮ ᱵᱮᱥᱴ ᱯᱞᱮᱭᱟᱨ ᱞᱮᱠᱟᱛᱮ ᱡᱩᱱᱤᱭᱚᱨ ᱵᱚᱭᱮᱡᱽ ᱠᱞᱟᱵᱽ ᱨᱤᱱᱤᱡ ᱛᱟᱞᱮ ᱞᱟᱹᱴᱩ ᱦᱟᱸᱥᱫᱟ, ᱯᱷᱟᱹᱜᱩ ᱪᱚᱨᱚᱬ ᱦᱟᱸᱥᱫᱟ᱾ ᱟᱨ ᱠᱮᱢᱨᱟ ᱢᱮᱱ ᱠᱟᱱᱟᱭ ᱛᱮᱦᱮᱧ ᱫᱚ᱾ ᱛᱮᱦᱮᱧ ᱫᱚ᱾ ᱟᱹᱰᱤ ᱵᱷᱚᱛᱚᱲ ᱵᱷᱚᱡᱽ ᱠᱮᱢᱨᱟᱭ ᱜᱚᱜ ᱟᱠᱟᱫᱼᱟ, DSLR᱾ ᱟᱨ ᱴᱷᱤᱠ ᱜᱮᱭᱟ ᱵᱮᱴᱟ ᱛᱚᱵᱮ, ᱦᱮᱸ ᱪᱮ? ᱟᱹᱰᱤ ᱠᱩᱥᱤᱧ ᱵᱩᱡᱷᱟᱹᱣᱮᱫᱼᱟ ᱛᱮᱦᱮᱧ ᱫᱚ, ᱱᱤᱥᱟᱹ ᱦᱚᱸ ᱥᱟᱱᱟᱧ ᱠᱟᱱᱟ ᱟᱨ ᱱᱤᱥᱟᱹ ᱵᱟᱭ ᱟᱨ ᱰᱤᱡᱮ ᱛᱤᱨᱮᱵᱚ ᱟᱹᱜᱩᱭᱟ? ᱰᱤᱡᱮ ᱪᱤᱠᱟᱹᱛᱮ ᱦᱚᱯᱚᱱ ᱵᱟᱯᱞᱟ ᱠᱟᱱᱟ, ᱯᱷᱟᱜᱟ ᱯᱷᱟᱜᱟ ᱛᱮᱦᱮᱧ ᱫᱚᱧ ᱱᱤᱥᱟᱹᱜᱼᱟ᱾ ᱦᱳᱭ, ᱦᱳᱭ᱾ ᱱᱩᱭ ᱟᱵᱚᱭᱤᱡ ᱦᱚᱯᱚᱱᱟᱜ ᱯᱨᱳᱜᱨᱟᱢ ᱱᱟᱦᱟᱜ᱾ ᱟᱨ ᱥᱮᱴᱮᱨ ᱟᱠᱟᱫᱮᱭᱟ ᱱᱩᱭ ᱦᱚᱸ᱾ ᱛᱚᱵᱮ ᱱᱟᱦᱟᱜ ᱱᱤᱛᱚᱜ ᱮᱰᱵᱷᱟᱱᱥ ᱤᱧ ᱫᱮᱠᱷᱟᱣ ᱟᱯᱮ ᱠᱟᱱᱟ᱾ ᱟᱨ ᱚᱸᱰᱮ ᱱᱟᱦᱟᱜ ᱪᱮᱫ ᱞᱮᱠᱟ ᱜᱮᱫᱟᱨᱤᱝ ᱦᱩᱭᱩᱜ ᱠᱟᱱᱟ ᱦᱟᱸᱜ ᱵᱚᱱ ᱧᱮᱞᱮᱜᱼᱟ᱾ ᱟᱨ ᱡᱚᱛᱚ ᱨᱮᱰᱤ ᱦᱩᱭ ᱟᱠᱟᱱᱟ ᱛᱚ ᱵᱮᱴᱟ? ᱡᱚᱛᱚ ᱨᱮᱰᱤ ᱟᱠᱟᱱᱟ᱾ ᱡᱚᱛᱚ ᱨᱮᱰᱤ ᱟᱠᱟᱱᱟ, ᱴᱷᱤᱠ ᱜᱮᱭᱟ, thank you. ᱠᱚᱢᱯᱞᱤᱴ ᱜᱚᱫ ᱮᱱᱟ, ᱟᱨ ᱢᱤᱫᱴᱟᱝ ᱡᱟᱭᱜᱟ ᱱᱟᱦᱟᱜ ᱵᱚ ᱥᱮᱴᱮᱨ ᱦᱤᱡᱩᱜ ᱠᱟᱱᱟ᱾ ᱱᱚᱰᱮ ᱥᱤᱫᱟᱹ ᱟᱭᱳ ᱢᱮᱱᱟᱭᱟ ᱫᱩᱣᱟᱹᱨ ᱨᱮ, ᱟᱨ ᱱᱚᱣᱟ ᱫᱩᱣᱟᱹᱨ ᱛᱮ ᱱᱟᱦᱟᱜ ᱵᱚ ᱦᱤᱡᱩᱜ ᱠᱟᱱᱟ᱾ ᱫᱮᱠᱷᱟᱣ ᱟᱯᱮᱭᱟᱹᱧ ᱛᱟᱵᱚ ᱟᱨᱦᱚᱸ ᱤᱱᱴᱟᱨᱮᱥᱴᱤᱝ ᱵᱷᱤᱰᱤᱭᱳ᱾ ᱴᱷᱤᱠ ᱜᱮᱭᱟ, ᱢᱟ ᱛᱚᱵᱮ ᱞᱮ ᱵᱚᱞᱚᱱ ᱠᱟᱱᱟ ᱱᱟᱦᱟᱜ᱾ ᱴᱷᱤᱠ ᱜᱮᱭᱟ, ᱵᱟᱹᱵᱩ ᱱᱚᱰᱮ ᱥᱟᱢᱟᱝ ᱨᱮ ᱢᱮᱱᱟᱭᱟ᱾ ᱟᱨ ᱪᱮᱫ ᱞᱮᱠᱟ ᱱᱟᱦᱟᱜ ᱠᱚ ᱵᱷᱤᱲ ᱠᱟᱱᱟ, ᱤᱧ ᱫᱮᱠᱷᱟᱣ ᱟᱯᱮ ᱠᱟᱱᱟ ᱛᱟᱵᱚ᱾ ᱧᱮᱞ ᱢᱟ, ᱦᱮᱸ ᱪᱮ, ᱱᱚᱰᱮ ᱦᱚᱸ ᱱᱟᱣᱟ ᱵᱟᱹᱦᱩ ᱠᱚ ᱟᱹᱜᱩ ᱟᱠᱟᱫᱮᱭᱟ, ᱵᱟᱯᱞᱟᱜ ᱠᱟᱱᱟ ᱵᱚᱱ ᱱᱟᱦᱟᱜ᱾ ᱦᱚᱸ ᱛᱟᱵᱚ, ᱟᱨ ᱱᱤᱛᱚᱜ ᱫᱚ ᱱᱟᱦᱟᱜ ᱛᱚᱯᱟ ᱵᱟᱲᱟ ᱠᱚᱫᱚᱞᱮ ᱦᱩᱭ ᱟᱠᱟᱫ ᱛᱟᱭᱟ, ᱵᱟᱭ ᱠᱮᱫᱮᱭᱟ ᱵᱚ᱾ ᱟᱨ ᱴᱷᱤᱠ ᱜᱮᱭᱟ, ᱱᱚᱣᱟ ᱛᱟᱭᱚᱢ ᱱᱟᱦᱟᱜ ᱟᱨᱦᱚᱸ ᱛᱮᱞ ᱢᱟᱦᱟᱱ ᱩᱢ ᱠᱚ ᱟᱹᱰᱤᱜᱟᱱ ᱠᱟᱹᱢᱤ ᱦᱚᱨᱟ ᱢᱮᱱᱟᱜ ᱜᱮᱭᱟ᱾ ᱴᱷᱤᱠ ᱜᱮᱭᱟ, ᱢᱟᱲᱟᱝ ᱥᱮᱫ ᱧᱮᱞ ᱢᱟ ᱛᱟᱵᱚ ᱵᱷᱤᱰᱤᱭᱳ᱾ ᱦᱟᱭ ᱥᱟᱱᱟᱢ ᱠᱚ, ᱥᱟᱹᱜᱩᱱ ᱥᱮᱛᱟᱜ ᱡᱚᱦᱟᱨ ᱟᱨ ᱜᱩᱰ ᱢᱚᱨᱱᱤᱝ ᱥᱟᱱᱟᱢ ᱠᱚ᱾ ᱟᱨ ᱨᱟᱡᱟ ᱦᱮᱢᱵᱨᱚᱢ ᱵᱞᱚᱜ ᱨᱮ ᱥᱟᱱᱟᱢ ᱠᱚ ᱥᱟᱹᱜᱩᱱ ᱫᱟᱨᱟᱢ᱾ ᱛᱚ ᱦᱚᱞᱟᱱᱟᱜ ᱵᱞᱚᱜ ᱢᱟ ᱛᱟᱵᱚ ᱵᱟᱹᱧ ᱢᱩᱪᱟᱹᱫ ᱫᱟᱲᱮᱭᱟᱫᱟ, ᱛᱚ ᱜᱚᱡ ᱚᱲᱟᱜ ᱨᱮᱜᱮ ᱟᱹᱰᱤ ᱡᱳᱨ ᱞᱮ ᱧᱤᱫᱟᱹᱭᱮᱱᱟ ᱟᱨ ᱟᱹᱰᱤ ᱨᱮᱭᱟᱲ ᱵᱩᱡᱷᱟᱹᱣᱮᱱᱟ ᱦᱚᱞᱟ᱾ ᱯᱟᱜᱚ ᱢᱟ ᱠᱷᱟᱨᱟᱯ ᱜᱮᱭᱟ ᱢᱟᱲᱟᱝ ᱠᱷᱚᱱ ᱜᱮ, ᱛᱚ ᱩᱢ ᱮᱱᱟᱞᱮ ᱚᱱᱠᱟᱱ ᱵᱚᱨᱚᱯᱷ ᱞᱮᱠᱟᱱ ᱫᱟᱜ ᱨᱮ, ᱟᱹᱰᱤ ᱢᱩᱥᱠᱤᱞ ᱞᱮᱠᱟᱢ ᱵᱩᱡᱷᱟᱹᱣᱟ᱾ ᱛᱚ ᱟᱹᱰᱤ ᱧᱤᱫᱟᱹ ᱜᱚᱫ ᱱᱟᱞᱮ᱾ ᱛᱚ ᱴᱷᱤᱠ ᱜᱮᱭᱟ, ᱱᱚᱝᱠᱟ ᱜᱮ ᱵᱞᱚᱜ ᱨᱮ ᱛᱟᱵᱚ ᱠᱚᱱᱴᱤᱱᱤᱭᱩ ᱛᱟᱦᱮᱸ ᱠᱚᱜ ᱯᱮ᱾ ᱟᱨ ᱤᱱᱠᱟᱹ ᱫᱷᱟᱨᱟ ᱜᱮᱵᱚ ᱢᱮᱱᱟ, ᱟᱨ ᱡᱟᱹᱥᱛᱤ ᱵᱟᱝ ᱢᱮᱱ ᱠᱟᱛᱮ ᱱᱚᱣᱟ ᱵᱷᱤᱰᱤᱭᱳ ᱫᱚ ᱱᱚᱰᱮᱧ ᱰᱩᱜᱤᱭᱮᱜᱼᱟ᱾ ᱟᱨ ᱥᱟᱱᱟᱢ ᱠᱚ ᱢᱟ ᱛᱚᱵᱮ ᱠᱷᱟᱱ ᱡᱚᱦᱟᱨ᱾